ᱦᱮᱞᱳ᱾ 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 ᱦᱮᱸ, ᱪᱮᱫ ᱭᱟ ᱩᱞᱴᱟᱹ ᱯᱟᱞᱴᱟᱢ ᱢᱮᱥᱮᱡᱽ ᱮᱢ ᱢᱟᱨᱟᱣ ᱫᱟ? ᱚᱠᱚᱭ ᱢᱟᱨᱟᱣ ᱠᱟᱜ ᱢᱮᱥᱮᱡᱽ ᱭᱟ? ᱮᱲᱮ ᱨᱳᱜᱟ, ᱚᱠᱚᱭ ᱞᱟᱦᱟᱭ ᱚᱞ ᱠᱟᱫᱟ ᱭᱟ ᱵᱚᱠᱟ ᱪᱳᱫᱟ? ᱭᱟ, ᱟᱹᱰᱤ ᱪᱟᱞᱟᱠ ᱠᱚᱲᱟ ᱠᱟᱱ ᱵᱟᱭᱟ᱾ ᱤᱧ ᱵᱟᱹᱧ ᱢᱮᱛᱟᱭ, ᱤᱧ ᱵᱟᱹᱧ ᱢᱮᱛᱟᱭ᱾ ᱦᱮᱞᱳ᱾ ᱦᱮᱞᱳ᱾ ᱮᱲᱮ, ᱦᱮᱞᱳ᱾ ᱮᱲᱮ ᱪᱟᱸᱫᱤ ᱜᱮ ᱩᱞᱴᱟᱹ ᱯᱟᱞᱴᱟ ᱯᱮ ᱢᱮᱥᱮᱡᱽ ᱮᱫᱟ, ᱮᱲᱮ ᱟᱯᱮ ᱨᱮᱱ ᱫᱚ ᱮᱲᱮ ᱮᱨᱟ ᱦᱚᱯᱚᱱ ᱫᱚ ᱢᱮᱱᱟᱜ ᱠᱚᱣᱟ ᱥᱮ ᱵᱟᱝ ᱭᱟ ᱵᱚᱠᱟ ᱪᱳᱫᱟ? ᱮᱭ, ᱵᱟᱝ, ᱵᱚᱠᱟ ᱪᱳᱫᱟ ᱪᱮᱫ ᱮᱢ ᱞᱟᱹᱭᱟ? ᱵᱚᱠᱟ ᱪᱳᱫᱟ ᱪᱮᱫ ᱠᱷᱟᱹᱛᱤᱨ ᱮᱢ ᱞᱟᱹᱭᱟ? ᱵᱚᱠᱟ ᱪᱳᱫᱟ ᱵᱟᱠᱷᱟᱡ ᱪᱤᱞᱤ ᱠᱟᱱᱟ ᱯᱮᱭᱟ? ᱟᱢ ᱪᱤᱞᱤ ᱠᱟᱱᱟᱢ? ᱵᱷᱩ ᱪᱤᱞᱤ ᱠᱟᱱᱟᱢ ᱭᱟ? ᱵᱷᱩᱛ ᱢᱟᱨᱤ ᱥᱟᱞᱤ᱾ ᱮᱲᱮ ᱨᱳᱜᱟ ᱜᱮ᱾ ᱨᱳᱜᱟ᱾ ᱨᱳᱜᱟ ᱵᱟ ᱠᱚᱴᱟ᱾ ᱨᱳᱜᱟ ᱮᱸᱜᱟ ᱯᱮᱥᱠᱟ ᱛᱮ ᱛᱮᱢ ᱞᱮᱠᱷᱟᱱ ᱟᱴᱴᱤ ᱡᱤᱥᱤᱵᱤ ᱛᱮᱠᱚ ᱨᱟᱠᱟᱵ ᱢᱮ, ᱵᱟᱲᱟᱭᱟ? ᱮᱲᱮ ᱨᱳᱜᱟ ᱜᱮ, ᱟᱢᱟᱜ ᱫᱚ ᱯᱮᱥᱠᱟ ᱵᱟᱹᱱᱩᱜ ᱛᱟᱢᱟ ᱭᱟ᱾ ᱟᱢ ᱦᱚᱸᱞᱮ ᱢᱟᱨᱟᱣ ᱢᱮᱭᱟ, ᱟᱨ ᱟᱢ ᱵᱟᱹᱦᱩ ᱦᱚᱸ, ᱟᱨ ᱟᱢ ᱟᱭᱳ ᱦᱚᱸ᱾ ᱟᱢ ᱟᱭᱳ ᱦᱚᱸᱞᱮ ᱢᱟᱨᱟᱣᱮᱭᱟ᱾ ᱟᱢ ᱪᱮᱫ ᱮᱢ ᱵᱩᱨᱩᱢ ᱫᱮᱠᱷᱟᱜ ᱠᱟᱱᱟ? ᱚᱱᱟ ᱫᱟᱦᱲᱤ ᱠᱚᱨᱮ ᱮᱢᱚᱱ ᱮᱢ ᱠᱷᱟᱹᱥᱤ ᱯᱮᱭᱟ, ᱮᱲᱮ ᱪᱟᱸᱫᱤ ᱨᱮᱢᱟ ᱜᱮ᱾ ᱟᱢ ᱫᱚ ᱪᱤᱞᱤ ᱜᱩᱨᱩᱢ ᱫᱮᱠᱷᱟᱜ ᱠᱟᱱᱟ, ᱵᱟᱲ ᱪᱟᱸᱫᱤ? ᱚᱱᱟ ᱟᱨ ᱟᱢ ᱫᱚ ᱪᱤᱞᱤ ᱠᱟᱱᱟᱢ? ᱰᱟᱝᱨᱤ ᱠᱟᱱᱟᱢ? ᱰᱟᱝᱨᱤ ᱮᱸᱜᱟ ᱢᱟᱞᱟᱝ ᱢᱤᱫ ᱢᱚᱠᱟ ᱜᱟᱱ ᱞᱟᱝ ᱥᱟᱢᱵᱟᱣ ᱟᱢᱟ, ᱢᱮᱱᱠᱷᱟᱱ ᱮᱸᱜᱟᱢ ᱜᱚᱴᱟ ᱚᱱᱟ ᱟᱯᱮ ᱚᱱᱟ ᱮᱞᱟᱠᱟ ᱠᱚᱨᱮ ᱮᱸᱜᱟᱢ ᱚᱸᱡ ᱚᱸᱡ ᱟᱹᱪᱩᱨᱚᱜ ᱟᱢ ᱱᱟᱜ ᱵᱟᱲ ᱪᱟᱸᱫᱤ᱾ ᱚᱱᱟ ᱢᱳᱵᱟᱭᱤᱞ ᱨᱮ ᱫᱟᱞᱟᱞᱤ ᱠᱟᱛᱮ ᱫᱚ ᱵᱟᱢ ᱴᱮᱠᱟᱣ ᱫᱟᱲᱮᱭᱟᱜᱼᱟ᱾ ᱦᱮᱞᱳ, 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 ᱦᱮᱞᱳ᱾ ᱴᱷᱚᱠᱟ ᱤᱥᱤᱲ ᱦᱚᱪᱚ ᱢᱮᱭᱟ ᱞᱟᱝ, ᱵᱚᱠᱟ ᱪᱳᱫᱟ᱾ ᱚᱱᱠᱟ ᱫᱚ ᱟᱸᱡᱚᱢ ᱢᱮ, ᱤᱧᱟᱹᱜ ᱟᱢ ᱞᱮᱠᱟ ᱡᱩᱫᱤ ᱤᱧ ᱴᱷᱮᱱ ᱠᱚᱲᱟ ᱯᱟᱲᱟᱣ ᱠᱚᱜᱼᱟ ᱥᱮ, ᱫᱟᱹᱲ ᱛᱩᱨᱟᱹᱱᱛ ᱚᱰᱚᱠ ᱠᱟᱛᱮ ᱢᱮᱛᱟᱢ ᱠᱟᱹᱱᱟᱹᱧ᱾ ᱪᱮᱫ ᱦᱚᱸ ᱯᱚᱥᱚᱸᱫ ᱤᱧ ᱠᱟᱱᱟ᱾ ᱵᱤᱫᱮᱥ ᱠᱟᱹᱢᱤ ᱠᱚᱲᱟ ᱠᱟᱱᱟᱞᱮ᱾ ᱵᱤᱫᱮᱥ ᱠᱟᱹᱢᱤ ᱠᱚᱲᱟ ᱠᱟᱱᱟᱞᱮ ᱢᱮᱛᱟᱢ ᱠᱟᱹᱱᱟᱹᱧ᱾ ᱚᱱᱟ 608 ᱟᱢ ᱮᱢ ᱫᱟᱹᱲ ᱠᱟᱫᱮᱭᱟ ᱟᱢ? ᱟᱪᱪᱷᱟ᱾ ᱦᱮᱸ᱾ ᱟᱢ ᱮᱢ ᱫᱟᱹᱲ ᱠᱟᱫᱮᱭᱟ? ᱵᱟᱲ ᱪᱟᱸᱫᱤ? ᱪᱮᱫ ᱞᱮᱠᱟ ᱵᱩᱡᱷᱟᱹᱜᱼᱟ ᱟᱢ ᱟᱡ ᱦᱤᱡᱩᱜ? ᱦᱮᱸ? ᱩᱞᱴᱟᱹ ᱞᱚᱴ᱾ ᱵᱟᱲ ᱪᱟᱸᱫᱤ᱾ ᱢᱚᱡᱟ ᱯᱮ ᱢᱟᱨᱟᱣ ᱮᱫᱟ, ᱴᱷᱤᱠ ᱜᱮᱭᱟ᱾ ᱟᱢ ᱟᱭᱳ ᱮᱢᱟᱭ ᱢᱮ, ᱟᱢ ᱟᱭᱳ᱾ ᱟᱢ ᱟᱭᱳ ᱮᱢᱟᱭ ᱢᱮ᱾ ᱦᱮᱸ, ᱨᱚᱯᱚᱲ ᱧᱚᱜ ᱞᱮᱜᱮ᱾ ᱦᱟᱯᱮ, ᱦᱟᱯᱮ, ᱭᱟ, ᱦᱟᱯᱮ᱾ ᱵᱟᱹᱦᱩ ᱟᱭᱳ ᱫᱚ ᱤᱧ ᱢᱟ᱾ ᱦᱟᱯᱮ, ᱢᱮᱱ ᱦᱚᱪᱚ ᱠᱚᱣᱟ ᱥᱮ, ᱢᱮᱱ ᱦᱚᱪᱚ ᱠᱚᱣᱟ ᱥᱮ, ᱦᱟᱯᱮ᱾ ᱪᱮᱫ ᱞᱮᱠᱟᱭ ᱫᱤᱲᱩᱨᱮᱫ ᱢᱮ? ᱡᱚᱨᱭᱟ ᱛᱩᱫ ᱢᱮ ᱥᱮ ᱦᱟᱱᱟ ᱛᱮ ᱛᱩᱫ ᱢᱮ? ᱧᱩᱛᱩᱢ ᱮᱢᱚᱜ ᱨᱮᱱᱟᱜ ᱢᱟ ᱡᱟᱝᱜᱽᱲᱟ ᱵᱟᱹᱱᱩᱜ ᱛᱟᱯᱮᱭᱟ, ᱮᱲᱮ ᱨᱳᱜᱟ ᱜᱮ᱾ ᱛᱳᱨ ᱢᱟ ᱠᱤ ᱡᱩᱫᱤ ᱠᱟᱹᱢᱤ ᱠᱚᱲᱟ ᱠᱟᱱᱟ ᱞᱮ᱾ ᱪᱮᱫ ᱢᱳᱵᱟᱭᱤᱞ ᱮᱲᱮ ᱨᱳᱜᱟ, ᱮᱲᱮ ᱨᱳᱜᱟ, ᱟᱢᱟᱜ ᱫᱚ ᱪᱮᱫ ᱤᱧ ᱠᱷᱚᱛᱤ ᱠᱮᱫ ᱛᱟᱢᱟ, ᱮᱲᱮ ᱨᱳᱜᱟ? ᱵᱷᱤᱰᱤᱭᱳ ᱠᱚᱞ, ᱵᱷᱤᱰᱤᱭᱳ ᱠᱚᱞ, ᱵᱷᱤᱰᱤᱭᱳ ᱠᱚᱞ᱾ ᱨᱤᱥᱤᱵᱷ ᱢᱮ, ᱢᱟᱫᱟᱨ ᱪᱳᱫ᱾ ᱠᱚᱲᱟ ᱠᱟᱱᱟᱞᱮ᱾ ᱮ ᱢᱟᱫᱟᱨ ᱪᱳᱫ᱾ ᱴᱷᱚᱠᱟᱣ, ᱱᱚᱝᱠᱟ ᱴᱷᱚᱠᱟᱣ ᱯᱮ ᱧᱟᱢᱟ, ᱚᱱᱟ ᱫᱚ ᱨᱤᱥᱤᱵᱷ ᱢᱮᱭᱟ, ᱛᱳᱨ ᱢᱟ ᱠᱤ ᱪᱩᱫᱤ᱾ ᱮᱲᱮ ᱨᱳᱜᱟ ᱜᱮ᱾ ᱧᱩᱛᱩᱢ ᱮᱢᱚᱜ ᱨᱮᱱᱟᱜ ᱡᱟᱝᱜᱽᱲᱟ ᱵᱟᱹᱱᱩᱜ ᱛᱟᱯᱮᱭᱟ᱾ ᱵᱤᱥᱟᱞ ᱮᱲᱮ ᱯᱮ ᱢᱳᱵᱟᱭᱤᱞ ᱨᱮ ᱩᱞᱴᱟᱹ ᱯᱟᱞᱴᱟ ᱢᱮᱥᱮᱡᱽ ᱟᱨ ᱩᱞᱴᱟᱹ ᱯᱟᱞᱴᱟ ᱮᱲᱮ ᱪᱷᱚᱵᱤ ᱯᱮ ᱮᱢ ᱮᱫᱟ᱾ ᱟᱯᱮ ᱨᱮᱱ ᱮᱨᱟ ᱦᱚᱯᱚᱱ ᱫᱮᱠᱷᱟᱣ ᱠᱚᱯᱮ ᱭᱟ, ᱵᱚᱠᱟ ᱪᱳᱫᱟ᱾ ᱵᱟᱝ, ᱠᱟᱹᱥᱤ ᱠᱟᱜ ᱞᱮᱢ, ᱠᱟᱹᱥᱤ ᱠᱟᱜ ᱞᱮᱢ, ᱠᱟᱹᱥᱤ ᱠᱟᱜ ᱞᱮᱢ᱾ ᱭᱟ ᱢᱟᱫᱟᱨ ᱪᱳᱫ, ᱡᱩᱫᱤ ᱫᱚᱢ ᱢᱮᱱᱟᱜ ᱛᱟᱢ ᱠᱷᱟᱱ ᱨᱤᱥᱤᱵᱷ ᱢᱮᱥᱮ, ᱟᱢ ᱪᱮᱫ ᱮᱢ ᱞᱟᱹᱭᱟ? ᱫᱚᱢ ᱢᱮᱱᱟᱜ ᱛᱟᱢ ᱠᱷᱟᱱ ᱵᱤᱱᱟᱹ ᱫᱚᱢ ᱛᱮ ᱨᱤᱥᱤᱵᱷ ᱠᱟᱜ ᱛᱟᱢ ᱰᱟᱝᱨᱟ᱾ ᱠᱚᱲᱟ ᱵᱟᱝ ᱠᱟᱹᱱᱟᱹᱧ᱾ ᱥᱮ ᱠᱟᱛᱷᱟ᱾ ᱧᱮᱞ ᱠᱟᱜ ᱵᱟᱨ ᱡᱟᱭᱜᱟ ᱜᱟᱹᱰᱤ᱾ ᱢᱤᱫ ᱡᱚᱠᱷᱟ ᱡᱩᱫᱤᱧ ᱫᱟᱲᱮᱭᱟᱜᱼᱟ᱾ ᱟᱢ ᱢᱚᱴᱟᱢ, ᱟᱞᱮ ᱧᱮᱞ ᱢᱮ, VIP ᱞᱮᱠᱟ ᱧᱮᱞᱚᱜ ᱠᱟᱱᱟ᱾ VIP ᱞᱮᱠᱟ ᱥᱟᱲᱟ ᱢᱟᱫᱟᱨ ᱪᱳᱫ᱾ ᱫᱟᱲᱮᱭᱟᱹᱧ ᱢᱮᱱᱠᱷᱟᱱ ᱮᱸᱜᱟ ᱯᱚᱨᱮ ᱛᱮᱫᱚ ᱮᱸᱜᱟ 18 ᱪᱟᱠᱟ ᱴᱨᱟᱠ ᱵᱚᱞᱚ ᱟᱲᱟᱜ ᱢᱮ᱾ ᱥᱟᱨ ᱠᱚ ᱤᱭᱟᱹ ᱠᱚᱣᱟ ᱥᱮ ᱠᱚ ᱫᱷᱚᱨᱟᱣ ᱠᱚᱣᱟ ᱥᱮ? ᱥᱟᱨ ᱠᱚ ᱫᱷᱚᱨᱟᱣ ᱠᱚᱣᱟ, ᱥᱟᱨ ᱠᱚ᱾ ᱵᱮᱲᱮ ᱢᱚᱡᱟ ᱯᱮ ᱧᱟᱢ ᱮᱫᱟ, ᱴᱷᱤᱠ ᱜᱮᱭᱟ, ᱢᱚᱡᱟᱭ ᱯᱮ, ᱧᱟᱯᱟᱢ ᱦᱩᱭᱩᱜᱼᱟ᱾ ᱥᱟᱰᱮ ᱠᱚ ᱢᱮᱱᱟᱜ ᱠᱚᱣᱟ ᱥᱮ ᱵᱟᱝ ᱭᱟ? ᱴᱷᱤᱠ ᱜᱮᱭᱟ, ᱟᱯᱮ ᱫᱚ ᱢᱚᱡᱟ ᱢᱟᱨᱟᱣ ᱯᱮ ᱥᱮ᱾ ᱟᱢᱟᱜ ᱪᱩᱪᱩ ᱮᱢ ᱡᱚᱢ ᱟᱠᱟᱫ? ᱟᱢᱟᱜ ᱪᱩᱪᱩ ᱞᱟᱹᱭ ᱢᱮ, ᱟᱢᱟᱜ ᱪᱩᱪᱩ᱾ ᱟᱢᱟᱜ ᱪᱩᱪᱩ ᱞᱟᱹᱭ ᱢᱮ᱾ ᱴᱷᱤᱠ ᱜᱮᱭᱟ᱾ ᱦᱟᱨᱟᱢᱡᱟᱫᱟ᱾ ᱨᱮᱠᱚᱨᱰ ᱛᱚ, ᱜᱟᱱ ᱦᱮᱸ, ᱛᱚ ᱨᱮᱠᱚᱨᱰ ᱛᱚ᱾ ᱟᱢᱟᱜ ᱦᱚᱯᱚᱱ ᱮᱨᱟᱢ ᱧᱮᱞ ᱛᱟᱭᱟ᱾ ᱢᱤᱭᱩᱴ ᱠᱟᱜ ᱢᱮ, ᱛᱟᱭ ᱨᱮᱠᱚᱨᱰ ᱛᱚ᱾ ᱦᱚᱯᱚᱱ ᱮᱨᱟᱢ ᱢᱮᱱᱟᱜ, ᱭᱟ, ᱦᱚᱯᱚᱱ ᱮᱨᱟᱢ ᱡᱚᱱᱢᱚ ᱠᱟᱫᱟ, ᱟᱞᱮ ᱞᱟᱹᱜᱤᱫ᱾ ᱟᱢᱮᱢ ᱴᱷᱤᱠᱟᱹ ᱞᱮᱫᱟ, ᱥᱟᱲᱟ ᱦᱟᱨᱟᱢᱡᱟᱫᱟ? ᱦᱳᱭ᱾ ᱢᱟᱱᱮ ᱴᱷᱤᱠᱟᱹᱨᱟᱢ ᱦᱮᱢᱵᱨᱚᱢᱮᱢ ᱫᱮᱠᱷᱟᱜ ᱠᱟᱱᱟ, ᱛᱚᱨ ᱢᱟᱨ ᱜᱩᱫᱮᱢ ᱫᱮᱠᱷᱟᱜ ᱠᱟᱱᱟ, ᱥᱟᱲᱟ ᱢᱟᱫᱟᱨ ᱪᱳᱫ᱾ ᱜᱩᱨᱩ, ᱟᱢ ᱪᱤᱞᱤ ᱜᱩᱨᱩ ᱭᱟ? ᱮᱸᱜᱟᱢ ᱫᱟᱦᱲᱤ ᱠᱚᱨᱮ ᱫᱮᱲ ᱧᱩᱨ ᱛᱟᱢᱟ᱾ ᱟᱢ ᱠᱷᱚᱱᱟᱜ ᱟᱞᱮ ᱜᱩᱨᱩ, ᱫᱮᱲ ᱜᱩᱨᱩ ᱠᱟᱱᱟᱞᱮ᱾ ᱮᱢᱚᱱ ᱞᱮ ᱛᱷᱤᱭᱟᱹ ᱢᱮᱭᱟ, ᱮᱠᱫᱚᱢ ᱛᱷᱤᱭᱟᱹ ᱠᱷᱟᱹᱲ ᱢᱮ ᱟᱢ᱾ ᱟᱢ ᱪᱩᱪᱩᱨ ᱞᱮ ᱛᱷᱤᱭᱟᱹ ᱛᱷᱤᱭᱟᱹ ᱠᱷᱟᱹᱲ ᱢᱮ᱾ ᱥᱚᱢᱟᱭ ᱠᱤᱥᱠᱩ ᱦᱮᱡ ᱠᱟᱛᱮ ᱟᱲᱟᱜ ᱢᱮᱭᱟ᱾ ᱦᱮᱸ᱾ ᱱᱚᱣᱟ ᱥᱚᱢᱟᱭ ᱠᱤᱥᱠᱩ ᱟᱨ ᱞᱚᱵᱚ ᱦᱟᱸᱥᱫᱟ ᱚᱱᱟ ᱵᱟᱱᱟᱢ ᱛᱮᱠᱤᱱ ᱨᱩ ᱩᱰᱩᱠ ᱢᱮᱭᱟ ᱟᱨ ᱠᱤᱱ ᱦᱚᱭᱚ ᱨᱩᱣᱟᱹᱲ ᱢᱮᱭᱟ᱾ ᱵᱟᱝ ᱵᱩᱨᱩ ᱠᱟᱛᱮ᱾ ᱦᱚᱸ᱾ ᱡᱟᱢᱟᱭ ᱜᱩᱨᱩ, ᱛᱚᱨ ᱢᱟᱨ ᱱᱤᱛᱚᱜ ᱤᱭᱟᱹ ᱵᱩᱠᱟᱹ ᱛᱚᱨ ᱢᱟ ᱠᱤ ᱪᱩᱫᱤ ᱥᱟ᱾ ᱛᱚᱨ ᱵᱤᱴᱤ ᱠᱮ ᱪᱩᱫᱤ, ᱵᱤᱦᱤᱱ ᱫᱚ ᱵᱟᱝ, ᱛᱚᱨ ᱵᱤᱴᱤ ᱠᱮ᱾ ᱩᱱᱠᱩ ᱟᱸᱡᱚᱢ ᱦᱚᱪᱚ ᱠᱚᱢ ᱵᱟᱲᱣᱟ ᱠᱚ᱾ ᱱᱩᱭ ᱫᱚ ᱯᱷᱳᱱᱮ ᱫᱚᱦᱚ ᱟᱠᱟᱫ, ᱛᱟᱨ ᱢᱟ ᱠᱮᱭᱟᱜ ᱛᱟᱭ ᱫᱚ ᱮᱸᱜᱟᱛᱮ᱾ ᱥᱟᱲᱟ, ᱥᱟᱲᱟ ᱠᱤᱪᱞᱤ ᱯᱟᱰᱟᱨ᱾ ᱮᱸᱜᱟᱢ ᱡᱷᱟᱲᱜᱨᱟᱢ ᱨᱮ ᱫᱟᱹᱲ ᱢᱮ, ᱢᱮᱱᱠᱷᱟᱱ ᱜᱚᱴᱟ ᱠᱳᱞᱠᱟᱛᱟ ᱟᱸᱡᱚᱢᱚᱜᱼᱟ᱾ ᱪᱟᱹᱵᱤ᱾ ᱵᱟᱝ, ᱪᱟᱹᱵᱤ ᱵᱟᱝ, ᱵᱟᱭ ᱠᱟᱹᱴᱤᱡ᱾ ᱟᱸᱡᱚᱢ ᱦᱚᱪᱚᱣᱟᱭ ᱢᱮ᱾ ᱱᱚᱰᱮ ᱨᱚᱲ ᱢᱮ᱾ ᱡᱚᱦᱟᱨ ᱜᱮ, ᱦᱟᱱᱟ ᱪᱮᱛᱟᱱ ᱞᱟᱛᱟᱨ ᱡᱚᱦᱟᱨ᱾ ᱨᱤᱥᱤᱵᱷ ᱢᱮᱥᱮ᱾ ᱞᱟᱛᱟᱨ ᱪᱟ ᱡᱚᱦᱟᱨ᱾ ᱟᱞᱮ ᱫᱚ ᱟᱹᱲᱤᱭᱟᱹ ᱠᱟᱱᱟ ᱞᱮ ᱡᱚᱛᱚ ᱜᱮ᱾ ᱨᱤᱥᱤᱵᱷ ᱢᱮ, ᱨᱤᱥᱤᱵᱷ ᱢᱮ᱾ ᱨᱤᱥᱤᱵᱷ ᱢᱮᱥᱮ᱾ ᱞᱟᱛᱟᱨ ᱪᱟ ᱡᱚᱦᱟᱨ᱾ ᱟᱹᱰᱤ ᱡᱳᱨᱮᱢ ᱞᱟᱹᱭ ᱫᱚ, ᱤᱧᱟᱹᱜ ᱟᱹᱰᱤ ᱜᱟᱱ ᱫᱚᱢ ᱛᱤᱧ᱾ ᱜᱚᱝᱠᱮ, ᱨᱤᱥᱤᱵᱷ ᱢᱮ᱾ ᱪᱮᱫ ᱞᱮᱠᱟᱱ ᱜᱩᱨᱩ ᱵᱚᱸᱜᱟ ᱠᱚᱞᱮ ᱧᱮᱞ ᱠᱚᱛᱟᱢᱟ᱾ ᱪᱮᱫ ᱞᱮᱠᱟᱱ ᱵᱚᱸᱜᱟ ᱠᱚᱞᱮ ᱧᱮᱞ ᱠᱚᱛᱟᱢᱟ ᱟᱨ ᱦᱟᱱᱟ ᱠᱚᱞᱮ ᱧᱮᱞ ᱛᱟᱨᱟᱭ ᱛᱟᱢᱟ᱾ ᱦᱮᱸᱫᱮ ᱛᱟᱢᱟ ᱥᱮ ᱪᱮᱫ? ᱯᱩᱸᱰ ᱛᱟᱢᱟ᱾ ᱮ ᱫᱟᱲᱩ ᱯᱮᱥᱠᱟ ᱦᱮᱸᱫᱮ ᱞᱚᱡ᱾ ᱟᱯᱮ ᱫᱚ ᱥᱟᱹᱨᱤ ᱫᱷᱚᱨᱚᱢ ᱨᱮᱱ ᱵᱚᱸᱜᱟ᱾ ᱜᱚᱝᱠᱮ᱾ ᱟᱢ ᱞᱮᱠᱟ ᱫᱤᱱᱟᱹᱢ ᱜᱮᱞᱮ ᱦᱚᱞ ᱠᱟᱜ ᱠᱚᱣᱟ, ᱟᱢ ᱢᱟ ᱢᱟᱨᱟᱝ ᱪᱟᱸᱫᱤ ᱱᱚᱣᱟ ᱟᱱᱰᱟᱨ ᱯᱮᱱᱴ ᱥᱩᱱᱤᱡ ᱠᱟᱱᱟ᱾ ᱦᱚᱞ ᱠᱟᱛᱮ ᱟᱢ ᱫᱚ ᱟᱞᱮ ᱯᱮᱱᱴ ᱠᱚᱢ ᱯᱷᱟᱨᱪᱟ ᱵᱟᱲᱟᱭᱟ᱾ ᱵᱚᱠᱟ ᱪᱚᱫᱟ, ᱟᱢ ᱦᱟᱱᱮ ᱫᱟᱹᱦᱲᱤ ᱚᱰᱚᱠ ᱠᱟᱛᱮ ᱫᱮᱠᱷᱟᱣ ᱚᱰᱚᱠ ᱛᱟᱢᱟ ᱢᱟᱨᱟᱝ ᱪᱟᱸᱫᱤ, ᱵᱟ? ᱵᱷᱩᱜ ᱢᱩᱦᱟᱹ᱾ ᱵᱷᱩᱜ ᱢᱩᱦᱟᱹ᱾ ᱛᱚ ᱢᱟ ᱦᱚᱯᱚᱱ ᱮᱨᱟᱢ ᱵᱷᱮᱡᱟ᱾ ᱦᱚᱯᱚᱱ ᱮᱨᱟᱢ᱾ ᱢᱟᱹᱡᱷᱤ ᱜᱮᱛᱚ ᱵᱟᱲᱟᱭ ᱡᱷᱚᱛᱚ ᱠᱚ᱾ ᱚᱱᱠᱟᱱ ᱢᱟᱹᱡᱷᱤ ᱜᱮᱛᱚ ᱟᱯᱮ ᱠᱷᱟᱹᱛᱤᱨ ᱜᱮ, ᱟᱯᱮ ᱵᱟᱞ ᱪᱷᱟᱹᱰᱤ ᱠᱟᱛᱮ ᱵᱩᱡᱷᱟᱹᱣ ᱠᱮᱜᱼᱟ, ᱟᱯᱮ ᱢᱟᱹᱡᱷᱤ ᱠᱷᱟᱹᱛᱤᱨ ᱜᱮ ᱱᱚᱜᱼᱚ ᱱᱚᱝᱠᱟ ᱜᱷᱚᱴᱟᱜ ᱠᱟᱱᱟ, ᱵᱩᱡᱷᱟᱹᱣ ᱠᱮᱜᱼᱟᱢ? ᱯᱮᱱᱴ ᱪᱷᱟᱹᱰᱤ ᱠᱷᱟᱹᱛᱤᱨ ᱜᱮ, ᱵᱩᱡᱷᱟᱹᱣ ᱠᱮᱜᱼᱟᱢ? ᱵᱩᱞ ᱟᱹᱲᱤ᱾ ᱟᱡᱟᱜ ᱫᱚ ᱵᱟᱹᱱᱩᱜ ᱛᱟᱹᱞᱤᱧ᱾ ᱠᱟᱪᱚᱫᱟ᱾ ᱟᱭᱟᱜ ᱠᱟᱛᱷᱟ ᱪᱮᱫ ᱞᱟᱹᱭᱟ? ᱠᱟᱪᱚᱫᱟ ᱵᱟᱲᱟ ᱪᱟᱹᱰᱤ ᱛᱟᱢᱟ, ᱦᱟᱨᱟᱢ ᱡᱟᱫᱟ᱾ ᱢᱟ ᱠᱤ ᱪᱩᱫᱤᱭᱟᱜ ᱢᱟ ᱠᱤ ᱪᱩᱫᱤᱭᱟᱜ ᱛᱟᱢ ᱢᱟᱲᱟ ᱪᱟᱹᱰᱤ᱾ ᱴᱷᱚᱸᱜᱟ ᱰᱮᱠᱮ᱾ ᱴᱷᱚᱸᱜᱟ ᱰᱮᱠᱮ᱾ ᱡᱩᱨᱩᱠ ᱰᱮᱠᱮ᱾ ᱡᱩᱨᱩᱠ ᱰᱮᱠᱮ᱾ ᱰᱮᱠᱮ ᱵᱚᱞᱮ ᱦᱚᱭ ᱪᱟᱵᱟ ᱛᱟᱢᱟ᱾ ᱟᱢ ᱵᱚᱦᱚᱜ ᱟᱢᱟᱜ ᱦᱚᱭ ᱪᱟᱵᱟ ᱛᱟᱢᱟ᱾ ᱵᱟᱲᱟ ᱵᱩᱜ ᱢᱚᱥᱨᱟ᱾ ᱟᱡᱟᱜ ᱠᱟᱛᱷᱟ ᱞᱟᱹᱭ ᱦᱟᱨᱟᱢ ᱡᱟᱫᱟ ᱢᱟᱲᱟ᱾ ᱜᱟᱞᱟᱭ ᱰᱮᱠᱮ᱾ ᱜᱟᱞᱟᱲ ᱠᱟᱫᱟ ᱟᱨ ᱢᱟ ᱜᱟᱞᱟᱲ ᱠᱟᱫᱟ ᱢᱟᱨᱟᱝ᱾ ᱱᱩᱠᱩ ᱵᱟᱲᱟ ᱥᱮᱛᱟ ᱰᱮᱠᱮ, ᱥᱮᱛᱟ ᱰᱮᱠᱮ, ᱥᱮᱛᱟ ᱰᱮᱠᱮ᱾ ᱥᱮᱛᱟ ᱰᱮᱠᱮ ᱫᱚ ᱵᱟᱝ᱾ ᱥᱮᱛᱟ ᱰᱮᱠᱮ ᱫᱚ ᱵᱟᱲᱟ ᱪᱤᱪᱤᱜᱤ ᱠᱚ ᱤᱭᱟᱹ ᱨᱮ᱾ ᱚᱠᱚᱭ? ᱠᱩᱞᱤᱭᱮᱢ ᱚᱠᱟ ᱤᱭᱟᱹ ᱢᱮᱛᱟᱭ ᱢᱮ, ᱫᱟᱹᱲ ᱛᱚ ᱥᱮ᱾ ᱨᱚᱯᱚᱲ ᱵᱟᱭ ᱨᱚᱯᱚᱲ ᱠᱟᱱᱟ ᱵᱚᱞᱮ, ᱨᱚᱯᱚᱲ ᱥᱮ ᱟᱲᱟᱜ ᱪᱚ, ᱨᱚᱯᱚᱲ ᱥᱮ ᱚᱠᱟ ᱞᱮᱠᱟ ᱚᱠᱚᱭ ᱠᱚᱰᱨᱟᱭ ᱠᱟᱱ ᱨᱚᱯᱚᱲ ᱥᱮ᱾ ᱟᱢ ᱜᱮ, ᱟᱢ ᱡᱟᱢᱟᱭ ᱦᱮᱞᱳ? ᱦᱮᱞᱳ? ᱢᱟᱲᱟ ᱠᱟᱹᱴᱤ ᱠᱟᱱ, ᱠᱟᱹᱴᱤ ᱯᱷᱳᱱ ᱟᱲᱟᱜᱚᱜ ᱠᱟᱱ ᱫᱚ᱾ ᱴᱷᱤᱠ ᱜᱮᱭᱟ, ᱟᱨᱚ ᱴᱷᱤᱠ ᱜᱮᱭᱟ, ᱴᱷᱤᱠ ᱜᱮᱭᱟ᱾ ᱵᱟᱭ ᱠᱟᱹᱴᱤ, ᱵᱟᱭ ᱠᱟᱹᱴᱤ᱾ ᱭᱟ, ᱦᱮᱸ, ᱪᱮᱫ ᱞᱮᱠᱟᱧ ᱵᱟᱝ, ᱵᱟᱭ ᱠᱟᱹᱴᱤ ᱜᱮᱭᱟ᱾ ᱦᱮᱞᱳ? ᱵᱟᱭ ᱠᱟᱹᱴᱤ᱾ ᱚᱠᱟᱭᱮᱱᱟ ᱢᱮᱭᱟ? ᱮᱭ ᱢᱟᱫᱟᱨ ᱪᱳᱫ, ᱟᱢ ᱫᱚ ᱵᱟᱲᱟᱭ ᱯᱷᱳᱱ ᱛᱮ ᱦᱟᱱᱟ ᱢᱤᱫ ᱫᱤᱱ ᱪᱮᱫ ᱮᱢ ᱞᱟᱹᱭᱟ? ᱠᱷᱟᱹᱞᱤ ᱨᱤᱯᱤᱭᱮᱢ ᱮᱢ ᱞᱮ, ᱠᱚᱲᱟ ᱠᱟᱱ ᱠᱷᱟᱱ ᱤᱧ ᱥᱟᱞᱟᱜ ᱫᱚᱢ ᱢᱮᱱᱟᱜ ᱛᱟᱢ ᱠᱷᱟᱱ ᱤᱧ ᱥᱟᱞᱟᱜ ᱨᱚᱯᱚᱲ ᱢᱮ᱾ ᱛᱮᱦᱮᱧ ᱫᱚ ᱪᱮᱫ? ᱟᱢᱟᱜ ᱰᱮᱠᱮ ᱫᱚ ᱵᱟᱝᱟ, ᱟᱭᱟᱜ ᱰᱮᱠᱮ ᱫᱚ ᱵᱟᱝᱟ, ᱟᱢᱤᱡ ᱠᱩᱲᱤ ᱜᱤᱫᱽᱨᱟᱹ ᱤᱭᱟᱹ ᱠᱮᱥ ᱦᱩᱭ ᱠᱟᱱᱟ᱾ ᱵᱚᱠᱟ ᱪᱳᱫᱟ᱾ ᱟᱢ ᱵᱟᱹᱦᱩ ᱮᱢᱟᱭ ᱢᱮ, ᱟᱢ ᱵᱟᱹᱦᱩ᱾ ᱟᱞᱮ ᱢᱩᱨᱠᱷᱚ ᱢᱚᱱᱮ ᱠᱮᱫᱟ ᱵᱟ, ᱟᱞᱮ ᱢᱩᱨᱠᱷᱚ ᱢᱚᱱᱮ ᱠᱮᱫᱟ᱾ ᱵᱚᱠᱟ ᱪᱳᱫᱟ᱾ ᱫᱤᱥᱚᱢ ᱨᱮᱱ ᱦᱚᱲ ᱵᱚᱠᱟ ᱪᱳᱫᱟ ᱢᱟᱱᱟᱣ ᱟᱠᱟᱫ ᱠᱚᱣᱟ ᱛᱚ᱾ ᱟᱢ ᱢᱟᱱᱮ ᱫᱤᱥᱚᱢ ᱦᱚᱲ ᱵᱚᱠᱟ ᱢᱮᱛᱟᱜ, ᱟᱞᱮ ᱵᱚᱠᱟ ᱛᱟᱵᱚᱱᱟ᱾ ᱟᱫᱚ ᱵᱷᱟᱫᱨᱚ ᱵᱚᱸᱜᱟ ᱞᱮ ᱢᱟᱱᱟᱣ ᱟᱞᱮ ᱫᱚ᱾ ᱮᱢᱚᱱ ᱠᱚᱲᱟ ᱠᱟᱱᱟ ᱟᱢ ᱴᱷᱤᱠ ᱵᱟᱠᱚ ᱞᱟᱹᱭᱟ᱾ ᱵᱷᱟᱫᱨᱚ ᱵᱚᱸᱜᱟ᱾ ᱟᱸᱡᱚᱢ ᱢᱮ ᱯᱩᱨᱟᱹ᱾ ᱡᱟᱦᱟᱸᱢ ᱡᱚᱢᱟ ᱡᱚᱢ ᱢᱮ, ᱡᱟᱦᱟᱸ ᱞᱮᱠᱟ ᱡᱚᱢ ᱢᱮ᱾ ᱟᱞᱮ ᱠᱷᱟᱱ ᱠᱚᱲᱟ ᱴᱷᱮᱱ ᱡᱚᱢ ᱞᱮᱠᱷᱟᱱ ᱥᱮ, ᱰᱮᱠᱮ ᱯᱟᱹᱴᱷᱩᱣᱟᱹ ᱠᱷᱚᱱ ᱚᱱᱟ ᱵᱟᱠᱚ ᱞᱟᱹᱭᱟ, ᱰᱮᱠᱮ ᱠᱷᱚᱱ ᱩᱛᱩ ᱪᱟᱵᱟ ᱢᱮᱭᱟᱞᱮ᱾ ᱚᱱᱠᱟᱱ ᱠᱚᱲᱟ ᱠᱟᱱᱟ ᱞᱮ, ᱵᱩᱡᱷᱟᱹᱣ ᱠᱮᱫᱟᱢ? ᱚᱱᱠᱟᱱ ᱠᱚᱲᱟ ᱠᱟᱱᱟ ᱞᱮ᱾ ᱦᱤᱡᱩᱜ ᱨᱮᱱᱟᱜ ᱛᱤᱱᱟᱹᱜ ᱩᱱᱤ ᱤᱭᱟᱹ ᱛᱤᱱ ᱫᱷᱟᱣ ᱜᱮᱞᱮ ᱟᱢᱟᱜ ᱵᱟᱲᱮ ᱫᱟᱲᱮᱭᱟᱜᱼᱟ, ᱦᱚᱯᱚᱱ ᱮᱨᱟᱢ ᱟᱫᱚ ᱟᱢ ᱟᱭᱳ, ᱟᱢ ᱟᱭᱳ, ᱟᱢ ᱵᱟᱵᱟ ᱡᱚᱛᱚ ᱩᱰᱩᱠ ᱛᱟᱠᱚ᱾ ᱱᱚᱢᱵᱚᱨ ᱢᱟ ᱮᱢ ᱟᱲᱟᱣ ᱟᱠᱟᱫ ᱛᱟᱢ ᱨᱮ᱾ ᱢᱮᱛᱟᱜ ᱢᱮ ᱱᱚᱢᱵᱚᱨ᱾ ᱵᱩᱫᱷᱢᱟ ᱛᱮ ᱱᱚᱢᱵᱚᱨ ᱮᱢ ᱟᱠᱟᱫ ᱵᱟᱲᱟ, ᱱᱚᱣᱟ ᱤᱭᱟᱹ ᱱᱚᱢᱵᱚᱨ ᱫᱚ᱾ ᱟᱢ ᱪᱮᱫ ᱯᱟᱲᱟᱣ ᱠᱟᱱᱟ? ᱦᱮᱸ᱾ ᱵᱩᱡᱷᱟᱹᱣ ᱢᱮᱛᱟ ᱫᱮ ᱱᱟ᱾ ᱠᱟᱪᱷᱟ ᱫᱟ? ᱵᱩᱡᱷᱟᱹᱣ᱾ ᱡᱟᱹᱥᱛᱤᱢ ᱵᱩᱡᱷᱟᱹᱣ ᱟᱢ ᱜᱮ ᱵᱟᱝ? ᱰᱮᱞᱤ ᱥᱚᱵ ᱫᱤᱱ, ᱥᱚᱵ ᱫᱤᱱ᱾ ᱪᱮᱫ ᱵᱟᱲᱟ ᱪᱮᱫ ᱮᱢ ᱛᱷᱩᱞᱟᱹ ᱛᱚᱨᱟ ᱞᱮ, ᱵᱟᱲᱟ ᱞᱮ? ᱯᱷᱳᱱ ᱢᱮ ᱛᱚ᱾ ᱠᱮᱥ ᱟᱢ, ᱠᱮᱥ ᱢᱮ᱾ ᱛᱟᱨ ᱢᱟᱥᱮ ᱟᱢ ᱠᱚ ᱪᱩᱫᱤᱭᱟᱜ ᱛᱟᱢ ᱢᱟᱲᱟ ᱪᱟᱸᱫᱤ᱾ ᱪᱩᱫᱤ ᱢᱟᱲᱟ ᱪᱮᱫ, ᱟᱞᱮ ᱪᱮᱫ, ᱟᱞᱮ ᱵᱷᱤᱠᱟᱹᱨᱤ ᱜᱚᱲᱟ ᱠᱟᱱᱟᱞᱮ᱾ ᱟᱨ ᱪᱮᱫ ᱵᱟᱲᱟ ᱠᱮᱥ ᱟᱢ? ᱪᱮᱫ ᱛᱷᱩᱞᱟᱹ ᱛᱚᱨᱟ ᱞᱮ? ᱢᱟᱲᱟ ᱪᱟᱸᱫᱤ᱾ ᱫᱤᱥᱚᱢ ᱠᱚ ᱞᱚᱴᱚᱨ ᱯᱚᱴᱚᱨ ᱪᱟᱵᱟᱭᱮᱫᱼᱟ ᱢᱟᱹᱡᱷᱤ᱾ ᱟᱨ ᱜᱩᱴᱟ ᱢᱟᱨᱤ ᱢᱟᱲᱟ ᱤᱭᱟᱹ ᱢᱮᱱᱟᱜ ᱠᱟᱱᱟ᱾ ᱡᱚᱛᱚ ᱦᱚᱲ ᱠᱚ ᱨᱚᱲ ᱠᱟᱱᱟ᱾ ᱪᱩᱫᱤᱭᱟᱜ ᱛᱟᱢ ᱢᱟᱲᱟ ᱪᱟᱸᱫᱤ᱾ ᱤᱧ ᱫᱚᱧ ᱨᱚᱯᱚᱲᱮᱱᱟ ᱥᱚᱧᱡᱚᱭ ᱨᱤᱱᱤᱡ ᱠᱚᱲᱟ ᱱᱚᱝᱠᱟ ᱨᱚᱲ ᱠᱮᱫᱮ᱾ ᱢᱮᱛᱟᱭ ᱠᱟᱱᱟ, ᱭᱟ, ᱱᱩᱭ, ᱱᱩᱠᱩ ᱯᱟᱜᱽᱞᱟ ᱠᱚᱫᱚ ᱯᱟᱜᱽᱞᱟ ᱠᱟᱱᱟ ᱠᱚ᱾ ᱵᱩᱡᱷᱟᱹᱣ ᱠᱮᱫᱟ? ᱟᱪᱪᱷᱟ, ᱛᱟᱨ ᱢᱟᱱᱮ᱾ ᱵᱟᱝ, ᱢᱮᱛᱟᱭ ᱠᱟᱱᱟ ᱯᱤᱞᱪᱩ ᱦᱟᱲᱟᱢ᱾ ᱱᱚᱜᱼᱚ ᱱᱚᱝᱠᱟᱱ ᱠᱚᱲᱟ ᱠᱚ ᱚᱱᱠᱟᱜ ᱠᱟᱱᱟ, ᱵᱩᱡᱷᱟᱹᱣ ᱫᱤᱥᱚᱢ᱾ ᱯᱤᱞᱪᱩ ᱦᱟᱲᱟᱢ ᱯᱮᱲ ᱡᱟᱹᱱᱤ ᱠᱚ ᱱᱩᱠᱩ ᱥᱟᱶ ᱦᱟᱨᱟᱢ ᱡᱟᱫᱟ ᱠᱚ᱾ ᱴᱤᱠᱟᱹᱨᱟᱢ ᱪᱮᱫ ᱮ ᱞᱟᱹᱭ ᱠᱟᱱ ᱵᱟᱲᱟᱭᱟ? ᱴᱷᱟᱹᱠᱨᱟᱹᱱ ᱴᱷᱟᱹᱠᱨᱟᱹᱱ ᱠᱟᱱᱟ᱾ ᱭᱟ, ᱱᱩᱠᱩ ᱠᱚᱫᱚ ᱤᱧ ᱢᱮᱛᱟᱢ ᱠᱟᱱ ᱫᱚ, ᱱᱩᱠᱩ ᱫᱚ ᱪᱮᱫ ᱵᱟᱝ ᱠᱚ ᱵᱩᱡᱷᱟᱹᱣ᱾ ᱢᱟᱫᱟᱨ ᱪᱳᱫ, ᱦᱮᱸ, ᱛᱳᱨ ᱢᱟ ᱠᱤᱪᱷᱩ ᱫᱤᱱ, ᱦᱮᱸ, ᱨᱟᱠᱷ, ᱞᱮᱣᱲᱟ ᱠᱟ ᱵᱟᱞ᱾ ᱱᱩᱠᱩ ᱠᱚᱫᱚ ᱪᱮᱫ ᱵᱟᱠᱚ ᱵᱩᱡᱷᱟᱹᱣ᱾ ᱱᱩᱠᱩ ᱯᱟᱲᱟ ᱤᱭᱟᱹ ᱛᱚ, ᱦᱚᱲᱟᱜ ᱤᱭᱟᱹ ᱛᱮᱠᱚ ᱚᱴᱟᱝ ᱚᱲᱟᱜ ᱱᱩᱠᱩ ᱵᱩᱡᱷᱟᱹᱣ᱾ ᱵᱟᱲᱟᱭ ᱵᱟᱭ ᱵᱟᱲᱟᱭᱟ ᱟᱨ ᱵᱚᱠᱟ ᱪᱮᱫᱟᱜ ᱢᱟᱨᱟ ᱪᱟᱸᱫᱤ᱾ ᱦᱮᱞᱳ᱾ ᱦᱮᱞᱳ᱾ ᱰᱮᱠᱮ ᱨᱮ ᱫᱚᱢ ᱢᱮᱱᱟᱜ ᱛᱟᱠᱚᱣᱟ, ᱞᱚᱵᱚᱣᱟᱜ ᱱᱟᱢᱵᱟᱨ ᱮᱢᱚᱜ ᱢᱮ᱾ ᱦᱮᱞᱳ᱾ ᱟᱢᱟᱜ ᱰᱮᱠᱮ ᱨᱮ ᱫᱚᱢ ᱢᱮᱱᱟᱜ ᱠᱤ? ᱛᱚ ᱞᱚᱵᱚᱣᱟᱜ ᱱᱟᱢᱵᱟᱨ ᱮᱢᱚᱜ ᱢᱮ᱾ ᱞᱚᱵᱚᱣᱟᱜ, ᱞᱚᱵᱚᱣᱟᱜ᱾ ᱦᱮᱸᱭᱟ᱾ ᱞᱚᱵᱚᱣᱟᱜ ᱱᱟᱢᱵᱟᱨ ᱮᱢᱚᱜ ᱢᱮ᱾ ᱞᱚᱵᱚ ᱥᱟᱶ ᱨᱚᱯᱚᱲ ᱢᱮ, ᱟᱢ ᱚᱠᱟ ᱞᱮᱠᱟ ᱫᱚᱢ ᱢᱮᱱᱟᱜ ᱛᱟᱢᱟ ᱰᱮᱠᱮ ᱨᱮ? ᱠᱟ ᱪᱮᱫᱟ? ᱟᱨ ᱥᱚᱢᱟᱡᱽ ᱠᱤᱥᱠᱩ ᱱᱟᱢᱵᱟᱨ ᱫᱮ᱾ ᱫᱚᱢ ᱢᱮᱱᱟᱜ ᱛᱟᱢ ᱠᱷᱟᱱ᱾ ᱠᱟ ᱪᱮᱫᱟ ᱪᱮᱫ ᱦᱚᱸ ᱵᱟᱢ ᱵᱩᱡᱷᱟᱹᱣᱟ, ᱮᱸᱰᱮ ᱵᱷᱩᱜ ᱵᱷᱩᱜ᱾ ᱠᱟ ᱪᱮᱫᱟ ᱟᱵᱟᱨ᱾ ᱰᱮᱠ, ᱱᱩᱠᱩ ᱫᱚ ᱤᱭᱟᱹ ᱵᱩᱡᱷᱟᱹᱣ ᱠᱚ, ᱩᱱᱠᱩ ᱫᱚ ᱮᱢᱚᱱ ᱠᱟᱛᱷᱟ ᱠᱚ ᱞᱟᱹᱭ ᱵᱩᱡᱷᱟᱹᱣ ᱠᱚ᱾ ᱱᱩᱠᱩ ᱯᱮᱲ ᱪᱟᱹᱞᱤ ᱥᱟᱹᱨᱤ ᱟᱠᱚ ᱠᱚ ᱱᱚᱝᱠᱟ ᱥᱟᱶᱛᱟ ᱥᱟᱹᱨᱤ ᱛᱟᱵᱚᱱ ᱠᱚ᱾ ᱯᱮᱲ ᱪᱟᱹᱞᱤ ᱠᱚ ᱢᱟᱱᱮ ᱟᱠᱚ ᱫᱟᱫᱟᱜᱤᱨᱤ ᱠᱚ ᱫᱮᱠᱷᱟᱣ ᱵᱩᱡᱷᱟᱹᱣ ᱠᱚ, ᱢᱚᱱᱛᱨᱤ ᱠᱚ ᱫᱮᱠᱷᱟᱣ ᱵᱟᱲᱟ᱾ ᱰᱮᱠᱮ ᱠᱚᱨᱮ ᱢᱟᱨᱟᱣ ᱦᱩᱭᱩᱜᱼᱟ ᱟᱯᱮ ᱠᱚᱫᱚ᱾ ᱵᱟᱝ, ᱵᱟᱠᱚ ᱟᱲᱟᱜᱟ᱾ ᱚᱠᱚᱭ? ᱟᱢ ᱨᱮᱠᱚᱨᱰ ᱢᱮᱥᱮ, ᱟᱢ ᱨᱮᱠᱚᱨᱰ ᱟᱵᱟᱨ ᱢᱟᱨᱟᱣ ᱢᱮ, ᱪᱮᱫ ᱮᱢ ᱪᱷᱩᱲᱟᱹ? ᱟᱞᱮ ᱪᱮᱫ ᱮᱢ ᱪᱷᱩᱲᱟᱹ? ᱟᱞᱮ ᱪᱮᱫ ᱪᱷᱩᱲᱟᱹ? ᱟᱞᱮ ᱟᱭᱤᱱ ᱠᱟᱛᱷᱟ ᱞᱟᱹᱭ ᱟᱞᱮ᱾ ᱟᱭᱤᱱ ᱠᱟᱛᱷᱟ ᱞᱟᱹᱭ ᱟᱞᱮ᱾ ᱢᱟᱨᱟ ᱪᱟᱸᱫᱤ ᱠᱟᱱᱟᱢ ᱥᱮ ᱵᱟᱝ? ᱵᱟᱨ ᱟᱢ ᱤᱭᱟᱹ ᱠᱮᱥᱵᱩᱠ ᱨᱮ ᱵᱩᱡᱷᱟᱹᱣ ᱠᱮᱫᱟ᱾ ᱡᱮ ᱱᱩᱠᱩ ᱠᱚᱲᱟ ᱱᱚᱝᱠᱟ ᱠᱚ ᱞᱟᱹᱭ ᱠᱮᱫᱟ, ᱵᱩᱡᱷᱟᱹᱣ ᱠᱮᱫᱟ᱾ ᱠᱮᱥᱵᱩᱠ ᱨᱮ ᱨᱚᱯᱚᱲ ᱢᱮ᱾ ᱪᱮᱫ ᱪᱷᱩᱲᱟᱹ ᱛᱚᱨᱟ ᱟᱞᱮ ᱢᱟᱲᱟᱝ ᱞᱮ? ᱟᱞᱮ ᱫᱚ ᱥᱚᱢᱟᱡᱽ ᱠᱤᱥᱠᱩ ᱨᱮᱱ ᱡᱟᱢᱟᱭ ᱜᱚᱢᱠᱮ ᱠᱟᱱᱟᱞᱮ᱾